ᱱᱟᱦᱟᱪᱟᱨ ᱩᱱᱤ ᱪᱮᱛᱟᱱ ᱨᱮ ᱦᱩᱭ ᱟᱠᱟᱱᱟ᱾ ᱩᱱᱤ ᱛᱩᱲᱩᱠ ᱜᱤᱫᱽᱨᱟᱹ ᱫᱚ ᱥᱟᱵᱤᱨ ᱟᱞᱤ ᱛᱟᱭ ᱧᱩᱛᱩᱢ᱾ ᱩᱱᱤ ᱫᱚ ᱥᱚᱸᱜᱮ ᱥᱚᱸᱜᱮ ᱜᱮ ᱵᱷᱟᱜᱮ ᱨᱚᱠᱚᱢ ᱜᱮ ᱫᱟᱞ ᱦᱩᱭ ᱟᱠᱟᱱᱟ, ᱫᱟᱞ ᱜᱚᱡ ᱜᱮ ᱦᱩᱭ ᱠᱚᱜᱼᱟ ᱚᱸᱰᱮ ᱫᱚ᱾ ᱟᱭᱳ ᱦᱚᱲ ᱠᱚ ᱪᱮᱛᱟᱱ ᱨᱮ ᱡᱳᱨ ᱡᱚᱵᱚᱥᱛᱤ ᱱᱟᱦᱟᱪᱟᱨ ᱨᱮᱱᱟᱜ ᱡᱟᱦᱟᱸ ᱠᱮᱥ ᱨᱮᱡᱤᱥᱴᱟᱨ ᱞᱮᱫᱟᱭ᱾ ᱦᱮᱸ, ᱡᱚᱦᱟᱨ ᱜᱮ᱾ ᱛᱮᱦᱮᱧ ᱠᱚᱫᱚᱞᱯᱩᱨ ᱛᱷᱟᱱᱟ ᱯᱮ ᱦᱮᱡ ᱟᱠᱟᱱᱟ, ᱪᱮᱫ ᱞᱟᱹᱜᱤᱫ ᱛᱮᱯᱮ ᱦᱮᱡ ᱟᱠᱟᱱᱟ? ᱛᱮᱦᱮᱧ ᱫᱚᱞᱮ ᱦᱮᱡ ᱟᱠᱟᱱᱟ, ᱟᱹᱰᱤ ᱢᱟᱨᱟᱝ ᱵᱤᱥᱚᱭ ᱜᱮ ᱜᱷᱚᱴᱚᱱᱟ ᱜᱷᱚᱴᱟᱣ ᱠᱟᱱᱟ ᱱᱚᱣᱟ ᱢᱩᱞᱩᱠ ᱨᱮ᱾ ᱚᱱᱟ ᱫᱚ ᱦᱩᱭᱩᱜ ᱠᱟᱱᱟ, ᱛᱤᱠᱤᱱ ᱵᱮᱲᱟ 12ᱴᱟ ᱱᱟᱜᱟᱫ ᱢᱤᱫᱴᱮᱡ ᱟᱭᱳ ᱦᱚᱲ, ᱡᱟᱦᱟᱸᱭᱟᱜ ᱵᱚᱭᱚᱥ ᱦᱩᱭᱩᱜ ᱠᱟᱱᱟ 60 ᱯᱟᱨᱚᱢ ᱠᱟᱱ ᱛᱟᱭᱟ ᱩᱢᱮᱨ, ᱢᱤᱫᱴᱤᱡ ᱚᱲᱟᱜ ᱫᱚ ᱦᱩᱭᱩᱜ ᱠᱟᱱᱟ ᱯᱟᱞᱵᱟᱸᱫᱟ ᱵᱟᱹᱢᱩᱱ ᱟᱹᱨᱤ ᱨᱮ, ᱢᱤᱫᱴᱤᱡ ᱱᱟᱦᱟᱪᱟᱨ ᱩᱱᱤ ᱪᱮᱛᱟᱱ ᱨᱮ ᱦᱩᱭ ᱟᱠᱟᱱᱟ᱾ ᱩᱱᱤ ᱛᱩᱲᱩᱠ ᱜᱤᱫᱽᱨᱟᱹ ᱫᱚ ᱥᱟᱵᱤᱨ ᱟᱞᱤ ᱛᱟᱭ ᱧᱩᱛᱩᱢ᱾ ᱩᱱᱤ ᱫᱚ ᱥᱚᱸᱜᱮ ᱥᱚᱸᱜᱮ ᱜᱮ ᱵᱷᱟᱜᱮ ᱨᱚᱠᱚᱢ ᱜᱮ ᱫᱟᱞ ᱦᱩᱭ ᱟᱠᱟᱱᱟ, ᱫᱟᱞ ᱜᱚᱡ ᱜᱮ ᱦᱩᱭ ᱠᱚᱜᱼᱟ ᱚᱸᱰᱮ ᱫᱚ᱾ ᱚᱱᱟ ᱢᱩᱦᱩᱨᱛᱮ ᱨᱮ ᱯᱩᱞᱤᱥ ᱡᱟᱦᱟᱸ ᱞᱮᱠᱟ ᱛᱮᱠᱚ ᱩᱫᱽᱫᱷᱟᱹᱨ ᱟᱹᱜᱩ ᱟᱠᱟᱫᱮᱭᱟ᱾ ᱮᱠᱷᱚᱱ ᱥᱚᱸᱜᱮ ᱥᱚᱸᱜᱮ ᱛᱷᱟᱱᱟ ᱨᱮ ᱪᱟᱨᱡᱽᱥᱤᱴ ᱡᱚᱢᱟ ᱦᱩᱭ ᱟᱠᱟᱱᱟ ᱮᱵᱚᱝ ᱤᱛᱤᱢᱚᱫᱽᱫᱷᱮ ᱡᱟᱦᱟᱸ ᱨᱚᱠᱚᱢ ᱡᱚᱛᱚ ᱨᱚᱠᱚᱢ ᱯᱨᱚᱠᱨᱤᱭᱟ ᱦᱮᱱᱟᱜᱼᱟ ᱯᱨᱚᱥᱟᱥᱚᱱᱟᱜ ᱥᱮ ᱢᱩᱞᱩᱠ ᱯᱟᱦᱴᱟ ᱠᱷᱚᱱ, ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ, ᱚᱱᱟ ᱠᱟᱹᱢᱤ ᱦᱚᱸ ᱥᱚᱸᱜᱮ ᱥᱚᱸᱜᱮ ᱪᱟᱹᱞᱩ ᱥᱩᱨᱩ ᱟᱠᱟᱱᱟ᱾ ᱱᱤᱦᱟᱹᱛ ᱯᱨᱚᱥᱟᱥᱚᱱ ᱠᱚ ᱩᱫᱽᱫᱷᱟᱹᱨ ᱠᱮᱫᱮ ᱛᱮ ᱵᱟᱧᱪᱟᱣ ᱮᱱᱟᱭ, ᱵᱟᱠᱷᱟᱱ ᱥᱟᱱᱛᱟᱲᱟᱜ ᱦᱟᱛ ᱨᱮ ᱛᱟᱦᱮᱸ ᱞᱮᱱᱠᱷᱟᱱ ᱩᱱᱤ ᱫᱚ ᱥᱚᱸᱜᱮ ᱥᱚᱸᱜᱮ ᱜᱮ ᱠᱩᱲᱟᱹᱭ ᱫᱚ ᱚᱸᱰᱮ ᱫᱚᱞᱮ ᱮᱢ ᱠᱮᱭᱟ᱾ ᱡᱟᱭᱦᱳᱠ, ᱮᱠᱷᱚᱱ ᱟᱫᱚ ᱧᱮᱞ ᱦᱩᱭ ᱞᱮᱱ ᱜᱮ ᱟᱹᱭᱤᱱ ᱛᱤᱱᱟᱹᱜ ᱫᱷᱟᱹᱵᱤᱡ ᱮ ᱞᱟᱦᱟᱜ ᱠᱟᱱᱟ, ᱵᱟᱠᱷᱟᱱ ᱟᱨᱦᱚᱸ ᱯᱚᱨᱚᱵᱚᱨᱛᱤ ᱠᱷᱮᱛᱨᱮ ᱫᱚ ᱱᱚᱣᱟ ᱱᱤᱭᱮ ᱵᱮᱵᱚᱥᱛᱷᱟ ᱫᱚ ᱜᱨᱚᱦᱚᱱ ᱞᱮ ᱦᱟᱛᱟᱣᱟ᱾ ᱟᱨ ᱱᱚᱣᱟ ᱤᱫᱤ ᱠᱟᱛᱮ ᱟᱲᱟᱜ ᱨᱮᱱᱟᱜ ᱫᱚ ᱠᱳᱱᱳ ᱯᱨᱚᱥᱱᱚ ᱵᱟᱹᱱᱩᱜᱼᱟ, ᱛᱟᱛᱮ ᱡᱟᱦᱟᱸᱭ ᱜᱮ ᱦᱩᱭᱩᱜ᱾ ᱱᱚᱣᱟ ᱠᱷᱟᱹᱛᱤᱨ ᱜᱮ ᱛᱮᱦᱮᱧ ᱫᱚ ᱱᱚᱣᱟ ᱛᱷᱟᱱᱟ ᱨᱮ ᱦᱮᱡ ᱦᱩᱭ ᱮᱱᱟ, FIR ᱫᱟᱭᱮᱨ ᱦᱩᱭᱱᱟ ᱮᱵᱚᱝ ᱩᱱᱤ ᱥᱚᱸᱜᱮ ᱥᱚᱸᱜᱮ ᱟᱨᱮᱥᱴ ᱦᱩᱭᱱᱟ, ᱫᱟᱞ ᱟᱹᱜᱩ ᱠᱟᱛᱮ᱾ ᱠᱚᱫᱚᱞᱯᱩᱨ ᱛᱷᱟᱱᱟ ᱨᱮ ᱯᱟᱨᱜᱟᱱᱟ ᱢᱚᱦᱚᱞ ᱠᱷᱚᱱ ᱱᱚᱰᱮ ᱫᱚ ᱥᱮᱴᱮᱨ ᱦᱩᱭ ᱟᱠᱟᱱᱟ᱾ ᱡᱟᱦᱟᱸ ᱯᱟᱞᱵᱟᱸᱫᱟ ᱟᱛᱳ ᱨᱮ ᱢᱤᱫᱴᱟᱝ ᱟᱵᱚᱭᱤᱡ ᱛᱤᱨᱞᱟᱹ ᱟᱭᱳ ᱦᱚᱲ ᱠᱚ ᱪᱮᱛᱟᱱ ᱨᱮ ᱡᱳᱨ ᱡᱚᱵᱚᱥᱛᱤ ᱱᱟᱦᱟᱪᱟᱨ ᱨᱮᱱᱟᱜ ᱡᱟᱦᱟᱸ ᱠᱮᱥ ᱨᱮᱡᱤᱥᱴᱟᱨ ᱞᱮᱫᱟᱭ, ᱚᱱᱟ ᱠᱷᱟᱹᱛᱤᱨ ᱛᱮᱜᱮ, ᱚᱱᱟ ᱨᱮᱱᱟᱜ ᱯᱨᱚᱛᱤᱵᱟᱫ ᱠᱷᱟᱹᱛᱤᱨ ᱛᱮᱜᱮ ᱛᱮᱦᱮᱧ ᱢᱚᱦᱚᱞ ᱠᱚ ᱦᱮᱡ ᱟᱠᱟᱱᱟ ᱱᱟᱝ ᱛᱷᱟᱱᱟ ᱨᱮ᱾ ᱩᱱᱤ ᱫᱚ ᱯᱩᱞᱤᱥ ᱛᱚᱨᱚᱯ ᱠᱷᱚᱱ ᱫᱚᱠᱚ ᱮᱨᱮᱥᱴ ᱟᱠᱟᱫᱮᱭᱟ ᱱᱟᱝ᱾ ᱟᱨ ᱟᱞᱮᱭᱟᱜ ᱛᱚᱨᱚᱯ ᱠᱷᱚᱱ ᱫᱚ ᱯᱩᱞᱤᱥ ᱯᱨᱚᱥᱟᱥᱚᱱ ᱞᱮ ᱥᱚᱪᱮᱛᱚᱱ ᱟᱠᱟᱱᱟ ᱡᱮ ᱛᱤᱨᱞᱟᱹ ᱦᱚᱯᱚᱱ ᱪᱮᱛᱟᱱ ᱨᱮ ᱡᱟᱛᱮ ᱵᱷᱚᱵᱤᱥᱥᱚᱛ ᱨᱮ ᱱᱚᱝᱠᱟᱱ ᱜᱷᱚᱴᱚᱱᱟ ᱟᱞᱚ ᱦᱩᱭᱩᱜ ᱢᱟ, ᱚᱱᱟ ᱠᱷᱟᱹᱛᱤᱨ ᱛᱮᱜᱮ ᱟᱞᱮᱭᱟᱜ ᱛᱮᱦᱮᱧ ᱫᱚ ᱱᱚᱰᱮ ᱡᱚᱢᱟᱭᱮᱛ ᱫᱚ ᱦᱩᱭ ᱟᱠᱟᱱ ᱛᱟᱞᱮᱭᱟ, ᱦᱮᱡ ᱥᱮᱴᱮᱨ ᱟᱠᱟᱱᱟᱞᱮ᱾ ᱮᱵᱚᱝ ᱡᱩᱫᱤ ᱱᱚᱣᱟ ᱠᱮᱥ ᱨᱮ ᱵᱷᱟᱜᱮ ᱪᱮᱦᱨᱟ ᱯᱚᱫᱚᱠᱷᱮᱯ ᱯᱨᱚᱥᱟᱥᱚᱱ ᱵᱟᱭ ᱦᱟᱛᱟᱣᱟ, ᱠᱤᱱᱛᱩ ᱯᱟᱨᱜᱟᱱᱟ ᱢᱚᱦᱚᱞ ᱫᱚ ᱱᱚᱣᱟ ᱞᱟᱹᱜᱤᱫ ᱫᱚ ᱟᱹᱰᱤ ᱞᱟᱦᱟ ᱞᱟᱹᱜᱤᱫ, ᱟᱹᱰᱤ ᱞᱟᱦᱟ ᱫᱷᱟᱹᱨᱤᱡ ᱛᱟᱲᱟᱢ ᱨᱮᱱᱟᱜ ᱮ ᱠᱩᱨᱩᱢᱩᱴᱩᱭᱟ ᱱᱟᱝ᱾ ᱱᱟᱣᱟ ᱠᱟᱨᱛᱮ ᱡᱟᱦᱟᱱᱟᱜ ᱦᱩᱭ ᱞᱮᱱᱠᱷᱟᱱ ᱱᱚᱣᱟ ᱫᱚ ᱟᱨᱚ ᱟᱹᱰᱤ ᱠᱚᱴᱨᱟ ᱥᱟᱺᱦᱤᱡ ᱱᱚᱣᱟ ᱨᱮᱭᱟᱜ ᱵᱮᱵᱚᱥᱛᱷᱟ ᱫᱚ ᱦᱟᱛᱟᱣ ᱦᱩᱭᱩᱜᱼᱟ᱾ ᱦᱳᱭ, ᱦᱟᱛᱟᱣ ᱦᱩᱭᱩᱜᱼᱟ᱾ ᱱᱚᱣᱟ ᱠᱷᱟᱹᱛᱤᱨ ᱛᱮᱜᱮ ᱟᱞᱮ ᱫᱚ ᱱᱚᱰᱮ ᱞᱮ ᱥᱮᱴᱮᱨ ᱟᱠᱟᱱᱟ ᱱᱤᱛᱚᱜ ᱛᱷᱟᱱᱟ ᱨᱮ᱾